ᱚᱠᱟ ᱥᱮᱱ ᱵᱤᱱ ᱪᱟᱹᱞᱩᱭᱮᱫᱼᱟ? ᱦᱟᱯᱮ, ᱦᱟᱸᱰᱮ ᱵᱤᱱ ᱫᱷᱳᱠᱟ ᱯᱚᱪᱚᱨ ᱠᱤᱧᱟ ᱦᱩᱱᱟᱹᱝ᱾ ᱭᱟ, ᱟᱢ ᱞᱤᱧ ᱫᱷᱳᱠᱟ ᱟᱠᱟᱫ ᱢᱮᱭᱟ ᱵᱟ? ᱛᱚᱵᱮ ᱚᱠᱟ, ᱭᱟ, ᱟᱹᱵᱤᱱ ᱫᱚ ᱢᱮᱫ ᱠᱚᱫᱚ ᱵᱟᱹᱱᱩᱜ ᱛᱟᱹᱵᱤᱱᱟ ᱥᱮ ᱪᱮᱫ? ᱦᱮᱸ? ᱢᱮᱫ ᱢᱮᱱᱟᱜᱼᱟ, ᱢᱮᱱᱟᱜᱼᱟ᱾ ᱭᱟ, ᱵᱷᱟᱹᱜᱤ, ᱤᱧ ᱫᱟᱲᱮ ᱠᱚᱲᱟ ᱢᱮᱱᱛᱮ ᱥᱤᱧ ᱱᱚᱝᱠᱟᱧ ᱴᱷᱮᱞᱟᱣ ᱫᱟᱨᱟᱢ ᱠᱮᱫ ᱵᱤᱱᱟ᱾ ᱵᱟᱠᱷᱟᱱ ᱫᱚ ᱦᱩᱱᱟᱹᱝ? ᱟᱨ ᱵᱟᱝᱠᱷᱟᱱ ᱫᱚᱵᱤᱱ ᱫᱷᱳᱠᱟ ᱯᱚᱪᱚᱨ ᱤᱫᱤ ᱠᱤᱧᱟ᱾ ᱚᱠᱟᱛᱮ ᱱᱩᱱᱟᱹᱜ ᱵᱤᱲᱥᱩ ᱫᱚᱵᱤᱱ ᱚᱰᱚᱠ ᱟᱠᱟᱱᱟ? ᱪᱟᱞᱟᱜ ᱠᱟᱱᱟᱞᱤᱧ ᱟᱹᱞᱤᱧ ᱫᱚ ᱵᱟᱡᱟᱨ ᱥᱮᱱ, ᱵᱟᱡᱟᱨ ᱥᱮᱱ, ᱵᱩᱡᱷᱟᱹᱣ ᱥᱮ? ᱵᱟᱡᱟᱨ ᱥᱮᱱ? ᱵᱟᱡᱟᱨ ᱥᱮᱱ ᱞᱤᱧ ᱪᱟᱞᱟᱜ ᱠᱟᱱᱟ᱾ ᱵᱟᱡᱟᱨ ᱯᱟᱨᱚᱢ ᱱᱟᱢᱟᱞ ᱠᱟᱹᱢᱤ ᱞᱤᱧ ᱱᱟᱢᱟᱞ ᱞᱤᱧ ᱪᱟᱞᱟᱜ ᱠᱟᱱᱟ᱾ ᱚ, ᱱᱟᱢᱟᱞ ᱠᱟᱹᱢᱤ? ᱱᱟᱢᱟᱞ ᱞᱤᱧ ᱪᱟᱞᱟᱜ ᱠᱟᱱᱟ᱾ ᱚ ᱦᱚᱸ, ᱟᱪᱪᱷᱟ, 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 ᱟᱪᱪᱷᱟ᱾ ᱢᱟᱱᱮ ᱠᱟᱛᱷᱟᱴᱟ ᱫᱚ ᱱᱚᱝᱠᱟ᱾ ᱞᱚᱜᱚᱱᱚᱜ, ᱞᱚᱜᱚᱱᱚᱜ᱾ ᱞᱚᱜᱚᱱᱚᱜ ᱟᱹᱧ᱾ ᱚᱠᱟ ᱛᱮᱞᱟᱝ ᱞᱚᱜᱚᱱᱚᱜ ᱟᱹᱧ, ᱦᱤᱲᱤᱧ ᱠᱤᱧ, ᱚᱠᱟ ᱥᱮᱱ ᱞᱟᱝ ᱪᱟᱞᱟᱜ? ᱪᱟᱞᱟᱜ ᱠᱟᱱᱟ ᱱᱟᱢᱟᱞ ᱠᱟᱹᱢᱤ᱾ ᱟᱢ ᱫᱚ ᱵᱟᱢ ᱵᱩᱡᱷᱟᱹᱣ ᱛᱤᱱᱟᱹᱜ ᱜᱷᱟᱹᱲᱤᱡ ᱱᱚᱰᱮ ᱞᱟᱝ ᱛᱤᱸᱜᱩ ᱭᱟ, ᱱᱩᱠᱤᱱ ᱫᱚ ᱯᱟᱨᱴᱱᱟᱨ ᱠᱟᱱᱟ ᱠᱤᱱ ᱥᱮ ᱪᱮᱫ? ᱜᱚᱦᱚᱲ ᱵᱟᱲᱟᱭ ᱠᱟᱱ ᱫᱚ᱾ ᱦᱟᱯᱮ ᱥᱮᱧ ᱠᱩᱞᱤ ᱵᱤᱰᱟᱹᱣ᱾ ᱪᱚᱞᱚ ᱞᱚᱜᱚᱱ ᱤᱧ ᱫᱚ᱾ ᱮᱭ ᱠᱚᱲᱟ᱾ ᱟᱭ ᱦᱟᱲᱟᱢ᱾ ᱭᱟ, ᱤᱧ ᱫᱚ ᱦᱟᱲᱟᱢ ᱞᱮᱠᱟᱢ ᱚᱦᱚ, ᱵᱟᱝ, ᱦᱟᱲᱟᱢ ᱫᱚ ᱵᱟᱝ᱾ ᱟᱸᱡᱚᱢ, ᱢᱤᱫᱴᱟᱝ ᱠᱟᱛᱷᱟ ᱞᱟᱹᱭ ᱢᱮ᱾ ᱦᱚᱸ᱾ ᱠᱩᱲᱤᱴᱟ ᱫᱚ ᱚᱠᱚᱭ ᱟᱢᱤᱡ ᱯᱟᱨᱴᱱᱟᱨ? ᱭᱟ, ᱯᱟᱨᱴᱱᱟᱨ ᱫᱚ ᱵᱟᱝᱟ᱾ ᱛᱚᱵᱮ? ᱱᱩᱭ ᱫᱚ ᱦᱚᱨᱛᱮ ᱦᱤᱡᱩᱜ ᱠᱟᱱ ᱛᱟᱦᱮᱱ᱾ ᱛᱟᱯᱚᱨᱮ ᱤᱧ ᱢᱟ ᱛᱟᱲᱟᱢ ᱟᱠᱟᱫ ᱟᱹᱧ᱾ ᱛᱟᱲᱟᱢ ᱛᱮ ᱡᱚᱠᱷᱚᱱᱤᱧ ᱦᱤᱡᱩᱜ ᱠᱟᱱ ᱛᱟᱦᱮᱸ, ᱱᱩᱭ ᱦᱚᱨᱛᱮ ᱦᱤᱡᱩᱜ ᱠᱟᱱᱟ ᱥᱟᱭᱠᱮᱞ ᱛᱮ᱾ ᱟᱫᱚᱧ ᱛᱤᱸᱜᱩ ᱧᱚᱜ ᱦᱚᱪᱚ ᱠᱮᱫᱮᱭᱟ᱾ ᱤᱧ ᱢᱮᱱᱟᱹᱧ, "ᱟᱛᱨᱟᱧ ᱤᱫᱤ ᱦᱚᱪᱚᱭᱟ?" ᱫᱮᱠᱷᱟ ᱵᱮᱲᱟ ᱠᱚ ᱱᱩᱭ ᱫᱚ ᱚᱸᱰᱮ ᱜᱮ ᱪᱟᱞᱟᱜ ᱠᱟᱱᱟ᱾ ᱚᱦᱚ, ᱟᱢ ᱡᱟᱦᱟᱸ ᱨᱮ ᱚᱸᱰᱮ ᱜᱮ᱾ ᱤᱧ ᱡᱟᱦᱟᱸᱭ ᱢᱟᱹᱞᱤᱠ ᱴᱷᱮᱱᱤᱧ ᱪᱟᱞᱟᱜ ᱠᱟᱱᱟ, ᱱᱩᱭ ᱦᱚᱸ ᱢᱟᱹᱞᱤᱠ ᱴᱷᱮᱱ ᱜᱮ ᱪᱟᱞᱟᱜ ᱠᱟᱱᱟ ᱱᱩᱭ᱾ ᱟᱫᱚᱧ ᱢᱮᱛᱟᱭ ᱠᱟᱱᱟ, "ᱞᱟᱫᱮ ᱛᱚᱨᱟᱭᱤᱧ ᱢᱮ, ᱦᱚᱵᱚᱨ ᱛᱚᱨᱟᱭᱤᱧ ᱢᱮ, ᱜᱷᱚᱲᱟ ᱛᱚᱨᱟᱭᱤᱧ ᱢᱮ᱾" ᱥᱟᱸᱜᱮ ᱥᱟᱸᱜᱮᱢ ᱯᱚᱴᱟᱣ ᱩᱛᱟᱹᱨ ᱠᱮᱫᱮᱭᱟ᱾ ᱯᱚᱴᱟᱣ ᱮᱱᱟ? ᱱᱟᱢᱟᱞ ᱠᱟᱹᱢᱤ ᱨᱮᱫᱚ ᱱᱚᱣᱟ ᱠᱚᱫᱚ ᱦᱩᱭᱩᱜ ᱜᱮᱭᱟ᱾ ᱱᱚᱣᱟ ᱠᱚᱫᱚ ᱪᱮᱫ ᱦᱚᱸ ᱵᱟᱝ᱾ ᱱᱩᱭᱮ ᱢᱮᱱᱟ, ᱟᱡ ᱦᱚᱸ ᱦᱩᱱᱟᱹᱝ ᱠᱟᱹᱢᱤ ᱠᱚᱭ ᱠᱷᱚᱡᱟᱨᱚᱜ ᱠᱟᱱᱟ, ᱵᱩᱡᱷᱟᱹᱣ᱾ ᱦᱳᱭ, ᱦᱳᱭ, ᱤᱧ ᱦᱚᱸ ᱠᱟᱹᱢᱤ ᱠᱚ ᱦᱮᱱᱟᱜᱼᱟ ᱵᱟ᱾ ᱢᱮᱱᱟᱜ ᱫᱚ ᱢᱮᱱᱟᱜ ᱜᱮᱭᱟ ᱚᱱᱠᱟ ᱫᱚ, ᱟᱫᱚ ᱞᱟᱝ ᱤᱫᱤ ᱛᱟᱨᱟᱭᱮᱭᱟ᱾ ᱵᱟᱝᱟ, ᱚᱠᱟᱨᱮᱢ ᱞᱟᱫᱮᱭᱟ? ᱟᱢ ᱱᱚᱰᱮᱢ ᱫᱩᱲᱩᱵ ᱠᱟᱱᱟ, ᱤᱧ ᱱᱚᱰᱮᱧ ᱫᱩᱲᱩᱵ ᱠᱟᱱᱟ, ᱱᱚᱰᱮ ᱢᱤᱫᱴᱟᱝ ᱯᱷᱟᱸᱠᱟ ᱢᱮᱱᱟᱜᱼᱟ᱾ ᱦᱟᱯᱮ ᱢᱤᱫᱴᱟᱝ ᱠᱟᱛᱷᱟ, ᱟᱯᱮ ᱢᱟ ᱯᱮ ᱠᱟᱹᱢᱤ ᱯᱮ ᱪᱷᱩᱴᱤᱜᱼᱟ ᱦᱟᱸᱜ ᱫᱷᱤᱱᱟᱹᱝ ᱛᱟᱨᱟᱥᱤᱧ, ᱦᱮᱸ? ᱦᱚᱸ᱾ ᱛᱟᱯᱚᱨᱮ ᱟᱹᱭᱩᱵ ᱜᱚᱫᱚᱜ ᱜᱮᱭᱟ ᱯᱮ ᱥᱮ? ᱟᱹᱭᱩᱵ ᱢᱟᱱᱮ ᱧᱤᱫᱟᱹ ᱜᱚᱫᱚᱜᱼᱟ᱾ ᱧᱤᱫᱟᱹ 7ᱴᱟ 8ᱴᱟ ᱚᱱᱠᱟ, ᱤᱱᱠᱟᱹ ᱜᱮ ᱞᱟᱜᱟᱜᱼᱟ ᱥᱮ? ᱦᱳᱭ, ᱦᱳᱭ᱾ ᱦᱳᱭ, ᱤᱱᱠᱟᱹ ᱜᱮ ᱞᱟᱜᱟᱜᱼᱟ᱾ ᱦᱮᱸ᱾ ᱫᱟᱠᱟᱢ ᱡᱚᱢ ᱟᱠᱟᱫ, ᱵᱟᱢ ᱡᱚᱢ ᱟᱠᱟᱫ? ᱵᱟᱹᱧ ᱡᱚᱢ ᱟᱠᱟᱫ᱾ ᱟᱢ ᱫᱚ ᱛᱮᱦᱮᱧ ᱫᱚᱢ ᱟᱞᱚᱜᱼᱟ, ᱟᱹᱞᱤᱧ ᱫᱚᱞᱤᱧ ᱪᱟᱞᱟᱜ ᱠᱟᱱᱟ, ᱟᱹᱞᱤᱧ ᱫᱚ ᱫᱟᱠᱟ ᱠᱚ ᱴᱷᱤᱠ ᱜᱮᱭᱟ, ᱜᱟᱯᱟ ᱠᱚ ᱥᱮᱫ ᱧᱮᱞ ᱦᱩᱭᱩᱜᱼᱟ᱾ ᱴᱷᱤᱠ ᱜᱮᱭᱟ, ᱢᱟ, ᱦᱮᱸ᱾ ᱦᱮᱸ᱾ ᱦᱳᱭ, ᱪᱚᱞᱚ ᱞᱟᱝ, ᱪᱚᱞᱚ ᱛᱚᱵᱮ ᱢᱟ᱾ ᱯᱷᱨᱮᱱᱰᱥ, ᱛᱮᱦᱮᱧ ᱟᱯᱮ ᱠᱚ ᱢᱤᱫᱴᱮᱱ ᱤᱱᱴᱟᱨᱮᱥᱴᱤᱝ ᱴᱨᱮᱰᱤᱝ ᱟᱜ ᱵᱤᱥᱚᱭ ᱛᱤᱧ ᱞᱟᱹᱭ ᱟᱯᱮ ᱞᱟᱹᱜᱤᱫᱼᱟ, ᱡᱟᱦᱟᱸᱭᱟᱜ ᱧᱩᱛᱩᱢ ᱦᱩᱭᱩᱜ ᱠᱟᱱᱟ ᱵᱤᱱᱳᱢᱳ᱾ ᱛᱚ ᱚᱲᱟᱜ ᱨᱮ ᱫᱩᱲᱩᱵ ᱠᱟᱛᱮ ᱪᱟᱸᱫᱚ ᱯᱤᱪᱷᱤ 30,000 ᱴᱟᱠᱟ ᱯᱮ ᱤᱱᱠᱚᱢ ᱫᱟᱲᱮᱭᱟᱜᱼᱟ, ᱢᱟᱱᱮ ᱯᱚᱨ ᱰᱮ 1500 ᱴᱟᱠᱟ ᱜᱟᱱ ᱯᱮ ᱧᱟᱢ ᱫᱟᱲᱮᱭᱟᱜᱼᱟ᱾ ᱱᱚᱣᱟ ᱟᱯᱞᱤᱠᱮᱥᱚᱱ ᱫᱚ ᱜᱩᱜᱩᱞ ᱯᱞᱮ ᱥᱴᱳᱨ ᱨᱮᱯᱮ ᱧᱟᱢ ᱫᱟᱲᱮᱭᱟᱜᱼᱟ᱾ ᱱᱚᱣᱟ ᱟᱯᱞᱤᱠᱮᱥᱚᱱ ᱫᱚ 100% ᱞᱤᱜᱟᱞ ᱟᱯᱞᱤᱠᱮᱥᱚᱱ ᱠᱟᱱᱟ᱾ ᱱᱚᱣᱟ ᱟᱯᱥ ᱨᱮ ᱟᱯᱮ ᱟᱹᱰᱤ ᱨᱚᱠᱚᱢ ᱛᱮᱯᱮ ᱴᱨᱮᱰᱤᱝ ᱫᱟᱲᱮᱭᱟᱜᱼᱟ, ᱡᱟᱦᱟᱸ ᱞᱮᱠᱟ ᱜᱩᱜᱩᱞ, ᱟᱯᱮᱞ, ᱜᱳᱞᱰ, ᱟᱨ ᱠᱚᱨᱮᱱᱥᱤ ᱨᱮᱦᱚᱸ ᱯᱮ ᱤᱭᱩᱡᱽ ᱫᱟᱲᱮᱭᱟᱜᱼᱟ, ᱡᱟᱦᱟᱸ ᱞᱮᱠᱟ USD, ᱭᱩᱨᱳ᱾ ᱱᱚᱣᱟ ᱨᱮ ᱟᱯᱮ 90% ᱫᱷᱟᱹᱵᱤᱡ ᱯᱨᱚᱯᱷᱤᱴ ᱯᱮ ᱧᱟᱢ ᱫᱟᱲᱮᱭᱟᱜᱼᱟ᱾ ᱱᱚᱣᱟ ᱯᱞᱟᱴᱯᱷᱚᱨᱢ ᱨᱮ ᱟᱯᱮ ᱯᱮ ᱧᱮᱞ ᱫᱟᱲᱮᱭᱟᱜᱼᱟ ᱟᱥᱮᱴ ᱨᱮᱱᱟᱜ ᱵᱷᱮᱞᱩ ᱪᱮᱛᱟᱱ ᱪᱟᱞᱟᱜ ᱠᱟᱱᱟ ᱥᱮ ᱞᱟᱛᱟᱨ ᱥᱮᱱ ᱥᱮᱱᱚᱜ ᱠᱟᱱᱟ᱾ ᱧᱮᱞ ᱛᱟᱵᱚᱱ ᱯᱮ, ᱱᱤᱛᱚᱜ ᱤᱧᱟᱹᱜ ᱨᱤᱭᱮᱞ ᱮᱠᱟᱣᱩᱱᱴ ᱠᱷᱚᱱ ᱴᱨᱮᱰᱤᱝ ᱠᱟᱛᱮ ᱤᱧ ᱧᱮᱞ ᱦᱚᱪᱚ ᱯᱮ ᱛᱟᱵᱚᱱᱟ᱾ ᱤᱧᱤᱧ ᱵᱷᱟᱹᱵᱤᱭᱮᱫᱼᱟ ᱟᱥᱮᱴ ᱨᱮᱱᱟᱜ ᱵᱷᱮᱞᱩ ᱪᱮᱛᱟᱱ ᱥᱮᱫ ᱪᱟᱞᱟᱜᱼᱟ, ᱚᱱᱟ ᱠᱷᱟᱹᱛᱤᱨ 700 ᱴᱟᱠᱟᱧ ᱞᱟᱜᱟᱣ ᱠᱮᱜᱼᱟ᱾ ᱛᱚ 700 ᱴᱟᱠᱟ ᱞᱟᱜᱟᱣ ᱯᱚᱨᱮ ᱦᱟᱸᱜ ᱧᱮᱞ ᱛᱟᱵᱚᱱ ᱯᱮ, ᱱᱤᱛᱚᱜ ᱪᱟᱞᱟᱜ ᱠᱟᱱᱟ, ᱪᱟᱞᱟᱜ ᱠᱟᱱᱟ, ᱪᱟᱞᱟᱜ ᱠᱟᱱᱟ᱾ ᱭᱮᱥ, 1295 ᱴᱟᱠᱟ ᱱᱤᱛᱚᱜ ᱤᱧ ᱧᱟᱢ ᱦᱩᱭ ᱠᱮᱜᱼᱟ᱾ ᱟᱯᱮᱭᱟᱜ ᱱᱚᱣᱟ ᱡᱤᱛᱠᱟᱹᱨ ᱟᱠᱟᱱ ᱴᱟᱠᱟ ᱟᱯᱮᱭᱟᱜ ᱯᱮᱴᱤᱮᱢ ᱢᱟᱫᱽᱫᱷᱚᱢ ᱛᱮ ᱟᱨ ᱵᱟᱠᱷᱟᱡ ᱫᱚ ᱟᱯᱮᱭᱟᱜ ᱟᱠᱟᱣᱩᱱᱴ ᱢᱟᱫᱽᱫᱷᱚᱢ ᱛᱮ 24 ᱜᱷᱚᱱᱴᱟ ᱵᱷᱤᱛᱤᱨ ᱨᱮᱯᱮ ᱩᱴᱷᱟᱹᱣ ᱫᱟᱲᱮᱭᱟᱜᱼᱟ᱾ ᱱᱚᱣᱟ ᱨᱮ ᱟᱯᱮ ᱢᱤᱱᱤᱢᱟᱢ 350 ᱴᱟᱠᱟ ᱯᱮ ᱰᱤᱯᱚᱡᱤᱴ ᱫᱟᱲᱮᱭᱟᱜᱼᱟ᱾ ᱟᱨ ᱡᱩᱫᱤ ᱟᱯᱮ ᱱᱚᱣᱟ ᱯᱨᱳᱢᱳ ᱠᱳᱰ ᱯᱮ ᱤᱭᱩᱡᱽ ᱮᱜᱼᱟ, ᱛᱚᱵᱮ ᱫᱚ ᱟᱯᱮᱭᱟᱜ ᱰᱤᱯᱚᱡᱤᱴ ᱮᱢᱟᱣᱩᱱᱴ ᱰᱚᱵᱚᱞᱚᱜ ᱛᱟᱯᱮᱭᱟ᱾ ᱟᱨ ᱡᱩᱫᱤ ᱟᱯᱮ ᱴᱨᱮᱰᱤᱝ ᱨᱮᱯᱮ ᱱᱟᱣᱟ ᱜᱮᱭᱟ, ᱛᱚᱵᱮ ᱫᱚ ᱰᱮᱥᱠᱨᱤᱯᱥᱚᱱ ᱨᱮ ᱮᱢ ᱟᱠᱟᱱ ᱞᱤᱝᱠ ᱨᱮ ᱠᱞᱤᱠ ᱛᱟᱵᱚᱱ ᱯᱮ ᱟᱨ 65,000 ᱨᱮᱱᱟᱜ ᱰᱮᱢᱳ ᱟᱠᱟᱣᱩᱱᱴ ᱠᱷᱚᱱ ᱦᱟᱛᱟᱣ ᱛᱟᱵᱚᱱ ᱯᱮ᱾ ᱟᱨ ᱴᱨᱮᱰᱤᱝ ᱡᱚᱠᱷᱚᱱ ᱟᱯᱮᱭᱟᱜ ᱯᱩᱭᱥᱟᱹ ᱨᱤᱥᱠ ᱦᱚᱸ ᱦᱩᱭ ᱫᱟᱲᱮᱭᱟᱜᱼᱟ᱾ ᱛᱚᱵᱮ ᱵᱤᱞᱚᱢ ᱫᱚ ᱪᱮᱫ ᱠᱷᱟᱹᱛᱤᱨ? ᱪᱟᱞᱟᱜ ᱛᱟᱵᱚᱱ ᱯᱮ, ᱰᱮᱥᱠᱨᱤᱯᱥᱚᱱ ᱨᱮ ᱞᱤᱝᱠ ᱢᱮᱱᱟᱜᱼᱟ, ᱵᱤᱱᱳᱢᱳ ᱟᱯ ᱰᱟᱣᱩᱱᱞᱳᱰ ᱛᱟᱵᱚᱱ ᱯᱮ ᱟᱨ ᱮᱛᱚᱦᱚᱵ ᱛᱟᱵᱚᱱ ᱯᱮ ᱟᱯᱮᱭᱟᱜ ᱤᱱᱠᱚᱢ᱾ ᱤᱧ ᱢᱟ ᱵᱤᱱᱳᱢᱤᱥᱴ ᱠᱟᱹᱱᱟᱹᱧ, ᱟᱨ ᱟᱯᱮ? ᱪᱮᱫ ᱩᱱᱤ ᱫᱚ ᱜᱟᱸᱰᱮ ᱟᱛᱮᱢ ᱠᱚᱭᱚᱜ ᱟᱹᱞᱤᱧ ᱠᱟᱱᱟ, ᱦᱮᱸ? ᱟᱪᱪᱷᱟ, ᱥᱟᱹᱨᱤ ᱠᱟᱛᱷᱟ ᱵᱤᱱ ᱞᱟᱹᱭᱟ, ᱦᱮᱸ? ᱡᱩᱫᱤ ᱠᱷᱟᱹᱞᱤ ᱞᱤᱧ ᱞᱟᱹᱭᱟ᱾ ᱮᱱᱟᱝ ᱚᱱᱟ ᱯᱤᱪᱷᱩ ᱦᱚᱨ ᱛᱮ ᱟᱹᱵᱤᱱ ᱜᱮ ᱠᱟᱹᱢᱤ ᱵᱤᱱ ᱥᱮᱱᱚᱜ ᱠᱟᱱ ᱛᱟᱦᱮᱸᱫ ᱥᱮ? ᱦᱳᱭ, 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 ᱦᱳᱭ᱾ ᱟᱞᱟᱝ ᱜᱮᱞᱟᱝ ᱥᱮᱱᱚᱜ ᱚ, ᱦᱳᱭ, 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 ᱦᱳᱭ᱾ ᱟᱹᱵᱤᱱ ᱜᱮ᱾ ᱦᱮᱱᱟᱝ ᱫᱚ ᱟᱢ ᱜᱮᱢ ᱧᱟᱢ ᱞᱮᱫ ᱞᱤᱧᱟ ᱵᱟ? ᱦᱳᱭ, ᱤᱧ ᱜᱮ᱾ ᱚ ᱦᱚᱸ᱾ ᱟᱪᱪᱷᱟ, ᱡᱩᱫᱤ ᱮᱱᱟᱝ ᱠᱟᱹᱢᱤ ᱵᱤᱱ ᱥᱮᱱ ᱮᱱᱟ, ᱦᱮᱸ, ᱱᱤᱛᱚᱜ ᱟᱨᱦᱚᱸ ᱵᱤᱱ ᱨᱩᱣᱟᱹᱲ ᱮᱱᱟ, ᱢᱮᱱᱠᱷᱟᱱ ᱟᱹᱭᱩᱵ ᱢᱟ ᱟᱹᱣᱨᱤ ᱟᱹᱭᱩᱵᱚᱜᱼᱟ, ᱞᱟᱹᱭᱮᱫ ᱛᱟᱦᱮᱸᱫ ᱵᱤᱱ ᱟᱹᱭᱩᱵ ᱵᱮᱲᱟ ᱵᱤᱱ ᱨᱩᱣᱟᱹᱲᱟ᱾ ᱮᱠᱪᱩᱭᱮᱞᱤ ᱡᱤᱱᱤᱥᱴᱟᱜ ᱠᱟᱹᱴᱤᱡ ᱯᱨᱚᱵᱞᱮᱢ ᱧᱚᱜ ᱮᱱᱟ᱾ ᱪᱮᱫ ᱪᱤᱠᱟᱹ ᱟᱠᱟᱱᱟ ᱢᱟᱥᱮ? ᱴᱷᱩᱭᱮᱱᱟ᱾ ᱪᱮᱫ? ᱪᱟᱠᱟ ᱛᱟᱹᱞᱤᱧ ᱴᱷᱩᱭᱮᱱᱟ ᱟᱫᱚ᱾ ᱚᱦᱚ, ᱪᱟᱠᱟ ᱴᱷᱩᱭᱮᱱᱟ? ᱪᱟᱠᱟ ᱛᱟᱹᱞᱤᱧ ᱴᱷᱩᱭᱮᱱᱟ, ᱯᱟᱢᱪᱟᱨ ᱮᱱ ᱛᱟᱹᱞᱤᱧᱟ᱾ ᱯᱟᱢᱪᱟᱨᱚᱜᱼᱟ, ᱴᱷᱩᱜᱼᱟ᱾ ᱮᱭᱟ, ᱱᱚᱣᱟ ᱥᱮᱠᱚᱞ ᱨᱮ ᱱᱩᱭ ᱮᱠᱞᱟ ᱢᱟᱲᱟᱝ ᱮ ᱟᱹᱜᱩᱭᱮᱫ ᱛᱟᱦᱮᱸᱫ᱾ ᱦᱮᱸ? ᱦᱮᱸ᱾ ᱛᱮᱦᱮᱧ ᱵᱟᱨ ᱦᱚᱲ ᱵᱤᱱ ᱰᱚᱵᱚᱞ ᱟᱠᱟᱱᱟ᱾ ᱢᱤᱫ ᱦᱚᱲᱟᱜ ᱯᱨᱮᱥᱚᱨ ᱨᱮ ᱵᱟᱨ ᱦᱚᱲ ᱞᱤᱧ ᱯᱨᱮᱥᱚᱨ ᱜᱚᱫ ᱠᱮᱫᱟ᱾ ᱪᱮᱫᱟᱜ ᱟᱫᱚ ᱩᱱᱤ ᱴᱤᱭᱩᱣᱟᱜ ᱞᱟᱡ ᱫᱚ ᱵᱟᱝ ᱵᱚᱜᱚᱡᱚᱜ ᱛᱟᱭᱟ? ᱟᱫᱚ ᱯᱚᱪᱚᱨ ᱜᱚᱫ ᱠᱟᱫᱮᱭᱟᱞᱤᱧ᱾ ᱦᱮᱸ? ᱯᱚᱪᱚᱨ ᱠᱮᱫᱮᱭᱟᱞᱤᱧ᱾ ᱯᱚᱪᱚᱨ ᱢᱟᱞᱤᱧ ᱯᱚᱪᱚᱨ ᱠᱮᱫᱮᱭᱟ᱾ ᱚᱱᱟ ᱢᱟᱧ ᱵᱩᱡᱷᱟᱹᱣ ᱠᱮᱜᱼᱟ, ᱚᱱᱟ ᱴᱷᱩᱭᱮᱱᱟ, ᱦᱮᱸ? ᱨᱩᱣᱟᱹᱲ ᱠᱟᱱᱟ ᱵᱤᱱ ᱚᱲᱟᱜ ᱛᱮ᱾ ᱦᱮᱸ᱾ ᱢᱮᱱᱠᱷᱟᱱ ᱦᱟᱱᱟ ᱥᱚᱲᱚᱠ ᱛᱮ ᱵᱟᱝ ᱠᱟᱛᱮ ᱱᱟᱣᱟ ᱥᱚᱲᱚᱠ ᱛᱮ ᱪᱤᱠᱟᱹᱛᱮᱭᱟ? ᱢᱟᱱᱮ ᱟᱫᱚᱞᱤᱧ ᱢᱮᱱᱮᱜᱼᱟ, ᱱᱚᱣᱟ ᱰᱟᱹᱦᱤ ᱦᱚᱨ ᱠᱚᱛᱮ ᱞᱟᱝ ᱥᱚᱡᱷᱮᱜᱼᱟ ᱟᱨ ᱥᱩᱨᱩᱜᱼᱟ᱾ ᱥᱩᱨᱩᱜ ᱟᱹᱵᱤᱱ ᱵᱟ? ᱦᱳᱭ᱾ ᱚᱱᱟ ᱠᱷᱟᱹᱛᱤᱨ? ᱦᱳᱭ᱾ ᱚᱱᱟ ᱠᱷᱟᱹᱛᱤᱨ ᱥᱮ ᱟᱨ ᱪᱮᱫ ᱢᱟᱥᱮ ᱞᱟᱹᱭ ᱢᱮ, ᱤᱧ ᱢᱟ ᱮᱴᱠᱮᱴᱚᱬᱮ ᱜᱤᱧ ᱵᱩᱡᱷᱟᱹᱣᱟ᱾ ᱵᱟᱝ ᱜᱮ, ᱢᱟᱱᱮ ᱡᱤᱱᱤᱥᱴᱟᱜ ᱠᱩᱲᱤ ᱠᱟᱱᱟᱭ ᱛᱚ, ᱦᱮᱸ᱾ ᱢᱟᱱᱮ ᱴᱷᱤᱠ ᱠᱟᱛᱷᱟ ᱵᱟᱭ ᱞᱟᱹᱭᱟᱫ ᱢᱮᱭᱟ, ᱵᱩᱡᱷᱟᱹᱣ᱾ ᱟᱪᱪᱷᱟ, ᱟᱪᱪᱷᱟ᱾ ᱤᱧ ᱫᱚᱧ ᱠᱚᱲᱟ ᱠᱟᱱᱟ, ᱤᱧ ᱫᱚ ᱴᱷᱤᱠ ᱠᱟᱛᱷᱟᱧ ᱞᱟᱹᱭᱟ, ᱵᱩᱡᱷᱟᱹᱣ᱾ ᱟᱹᱲᱤᱥ ᱮᱱᱟᱢ, ᱥᱟᱭᱠᱮᱞ ᱛᱟᱢ ᱵᱷᱤᱸᱫᱟᱹᱲ, ᱵᱟᱭ ᱪᱤᱠᱟᱹᱜᱼᱟ, ᱵᱩᱡᱷᱟᱹᱣ ᱥᱮ᱾ ᱮᱠᱪᱩᱭᱮᱞᱤ ᱯᱤᱪ ᱦᱚᱨᱛᱮ ᱡᱩᱫᱤ ᱞᱤᱧ ᱪᱟᱞᱟᱜᱼᱟ, ᱞᱚᱜᱚᱱ ᱱᱟᱦᱟᱜ ᱞᱤᱧ ᱥᱮᱴᱮᱨᱚᱜᱼᱟ᱾ ᱞᱚᱜᱚᱱ ᱞᱤᱧ ᱥᱮᱴᱮᱨᱚᱜᱼᱟ, ᱯᱤᱪ ᱦᱚᱨᱛᱮ ᱪᱟᱞᱟᱣ ᱞᱮᱱᱠᱷᱟᱱ ᱢᱟ ᱥᱚᱡᱷᱮ ᱦᱚᱨ ᱠᱟᱱᱟ᱾ ᱦᱳᱭ᱾ ᱚᱱᱟ ᱠᱷᱟᱹᱛᱤᱨ ᱟᱹᱞᱤᱧ ᱫᱚ ᱰᱟᱹᱦᱤ ᱦᱚᱨ ᱛᱮᱞᱤᱧ ᱪᱟᱞᱟᱜ ᱠᱟᱱᱟ, ᱯᱩᱴᱩᱥ ᱜᱟᱡᱟᱲ ᱞᱤᱧ ᱯᱟᱨᱚᱢ ᱞᱮᱠᱷᱟᱱ ᱱᱟ ᱟᱫᱚ ᱟᱹᱪᱩᱨ ᱧᱚᱜ ᱠᱟᱛᱮ ᱥᱮᱴᱮᱨ ᱦᱩᱭᱩᱜᱼᱟ ᱟᱫᱚ᱾ ᱟᱪᱪᱷᱟ, ᱯᱩᱴᱩᱥ ᱜᱟᱡᱟᱲ ᱯᱟᱨᱚᱢ ᱦᱩᱭᱩᱜᱼᱟ? ᱦᱳᱭ᱾ ᱤᱱᱟᱹ ᱛᱟᱭᱚᱢ ᱚᱲᱟᱜ ᱵᱤᱱ ᱥᱮᱴᱮᱨᱚᱜᱼᱟ? ᱦᱳᱭ᱾ ᱦᱮᱸ? ᱟᱫᱚ ᱯᱩᱴᱩᱥ ᱜᱟᱡᱟᱲ ᱥᱮᱫ ᱨᱮ ᱵᱟᱢ ᱡᱤᱨᱟᱹᱣ ᱛᱚᱨᱟ ᱧᱚᱜᱚᱜᱼᱟ? ᱦᱳᱭᱧ ᱵᱩᱡᱷᱟᱹᱣ ᱠᱮᱜᱼᱟ, ᱟᱢᱟᱜ ᱠᱟᱛᱷᱟᱧ ᱵᱩᱡᱷᱟᱹᱣ ᱠᱮᱜᱼᱟ᱾ ᱦᱳᱭ᱾ ᱛᱟᱨ ᱢᱟᱱᱮ ᱛᱮᱦᱮᱧ ᱫᱚ ᱪᱟᱞᱟᱣ ᱪᱟᱞᱟᱣ ᱛᱮ ᱱᱟᱜ ᱴᱷᱤᱠ ᱴᱟᱭᱤᱢ ᱛᱮᱞᱤᱧ ᱥᱮᱴᱮᱨᱚᱜᱼᱟ᱾ ᱠᱟᱹᱢᱤ ᱞᱮᱠᱟ ᱜᱮ, ᱦᱮᱸ? ᱦᱚᱸ᱾ ᱚᱲᱟᱜ ᱨᱮᱫᱚ ᱵᱤᱱ ᱞᱟᱹᱭᱟ ᱠᱟᱹᱢᱤ ᱜᱮᱞᱤᱧ ᱠᱟᱹᱢᱤ ᱞᱤᱧ ᱪᱟᱞᱟᱣ ᱞᱮᱱᱟ, ᱠᱟᱹᱢᱤ ᱵᱟᱲᱟ ᱠᱟᱛᱮ ᱱᱚᱜᱼᱚᱭ ᱞᱤᱧ ᱨᱩᱣᱟᱹᱲ ᱮᱱᱟ ᱟᱫᱚ᱾ ᱟᱵᱮᱱᱟᱜ ᱠᱟᱛᱷᱟ ᱟᱸᱡᱚᱢ ᱛᱤᱧ ᱵᱟᱞᱵᱟᱞᱟᱣ ᱜᱚᱫ ᱮᱱᱟ᱾ ᱵᱟᱞᱵᱟᱞᱟ? ᱡᱩᱛ ᱯᱷᱟᱨᱪᱟ ᱢᱮ, ᱦᱮᱸ, ᱡᱩᱛ ᱯᱷᱟᱨᱪᱟ ᱠᱟᱛᱮ ᱢᱟ ᱟᱢᱟᱜ ᱫᱚ ᱟᱢ ᱠᱟᱹᱢᱤ ᱢᱮ᱾ ᱤᱧ ᱡᱟᱦᱟᱸᱧ ᱵᱷᱟᱹᱵᱤᱭᱮᱫ ᱛᱟᱦᱮᱸᱜᱼᱟ ᱜᱟᱯᱟ ᱠᱷᱚᱱᱤᱧ ᱪᱟᱞᱟᱜᱼᱟ ᱠᱟᱹᱢᱤ, ᱵᱟᱝᱟ, ᱵᱟᱹᱧ ᱥᱮᱱᱚᱜᱼᱟ᱾ ᱵᱟᱝ, ᱪᱟᱞᱟᱜ ᱢᱮ, ᱱᱟᱯᱟᱭ, ᱩᱰᱤ, ᱵᱟᱹᱧ ᱩᱰᱤ ᱥᱮᱱᱚᱜᱼᱟ᱾ ᱢᱚᱡᱟ, ᱫᱮᱞᱟ, ᱵᱟᱹᱧ ᱟᱞᱟᱝ ᱫᱚᱞᱟᱝ ᱥᱮᱱᱚᱜᱼᱟ, ᱪᱟᱞᱟᱜᱼᱟ, ᱵᱟᱹᱧ ᱪᱮᱫ ᱮᱢ ᱦᱚᱦᱚᱣᱟᱫᱤᱧᱟ ᱢᱟᱥᱮ ᱟᱹᱰᱤ ᱟᱨᱡᱮᱱᱴ ᱫᱚ? ᱟᱨᱡᱮᱱᱴ ᱫᱚ ᱱᱚᱣᱟ ᱜᱮ, ᱱᱤᱛᱚᱜ ᱟᱞᱮ ᱚᱲᱟᱜ ᱨᱮ ᱵᱷᱟᱸᱰᱟᱱ ᱦᱩᱭᱩᱜ ᱠᱟᱱᱟ᱾ ᱤᱧ 5000 ᱤᱧ ᱫᱚᱨᱠᱟᱨᱚᱜ ᱠᱟᱱᱟ᱾ ᱟᱢ ᱴᱷᱮᱱ ᱢᱮᱱᱟᱜ ᱠᱷᱟᱱ ᱮᱢ ᱦᱟᱛᱟᱲᱟᱹᱧ ᱢᱮᱥᱮ᱾ ᱢᱤᱫᱴᱟᱝ ᱠᱟᱹᱢᱤ ᱢᱮ, ᱦᱮᱸ? ᱪᱮᱫ ᱤᱧ ᱠᱟᱹᱢᱤᱭᱟ? ᱢᱤᱫᱴᱟᱝ ᱠᱟᱹᱢᱤ ᱢᱮ, ᱚᱱᱮ ᱡᱮ ᱵᱷᱟᱸᱰᱟᱱᱚᱜ ᱫᱚᱯᱮ ᱦᱟᱸᱜ, ᱡᱤᱞ ᱦᱟᱸᱜ ᱯᱮ ᱩᱛᱩᱭ ᱫᱚ, ᱦᱳᱭ, ᱦᱮᱸ? ᱦᱳᱭ᱾ ᱛᱤᱱᱟᱹᱜ ᱜᱟᱱ ᱡᱤᱞ ᱦᱟᱸᱜ ᱯᱮ ᱟᱹᱜᱩᱭ ᱛᱮ? 30 ᱠᱤᱞᱳ ᱵᱟᱝᱠᱷᱟᱱ ᱫᱚ ᱦᱩᱭᱩᱜᱼᱟ? ᱦᱮᱸ, 30 ᱠᱤᱞᱳ ᱵᱚᱭᱞᱟᱨ ᱡᱤᱞ᱾ ᱛᱚ ᱢᱤᱫᱴᱟᱝ ᱠᱟᱹᱢᱤ ᱯᱮ, 5000 ᱴᱟᱠᱟ ᱠᱚᱢ ᱯᱮ, ᱦᱮᱸ? ᱦᱮᱸ᱾ ᱡᱤᱞ ᱴᱷᱮᱱ᱾ ᱦᱮᱸ᱾ ᱤᱱᱟᱹ 20 ᱠᱤᱞᱳ ᱜᱟᱱ ᱟᱹᱜᱩᱭ ᱯᱮ, ᱵᱩᱡᱷᱟᱹᱣ? ᱦᱮᱸ᱾ ᱨᱟᱥᱮ ᱠᱟᱹᱴᱤᱡ ᱟᱨ ᱟᱹᱞᱩ ᱠᱟᱹᱴᱤᱡ ᱵᱟᱹᱲᱛᱤ ᱮᱢᱟᱜ ᱯᱮ᱾ ᱠᱷᱟᱱ ᱜᱮ ᱵᱟᱯᱮ ᱴᱷᱤᱠᱟᱹ ᱫᱟᱲᱮᱭᱟᱜᱼᱟ᱾ ᱤᱱᱟᱹ ᱠᱷᱟᱱ ᱜᱮ ᱯᱩᱭᱥᱟᱹ ᱟᱢ ᱦᱩᱭᱩᱜ ᱛᱟᱢᱟ᱾ ᱵᱟᱢ ᱞᱟᱹᱭᱮᱜᱼᱟ 1 ᱠᱤᱞᱳ ᱜᱟᱱ ᱵᱚᱭᱞᱟᱨ ᱡᱤᱞ ᱟᱹᱜᱩ ᱠᱟᱛᱮ ᱮᱠᱷᱮᱱ ᱵᱮᱨᱮᱞ ᱫᱟᱜ ᱛᱮ ᱨᱟᱥᱮ ᱯᱮ? ᱮᱠᱷᱮᱱ ᱟᱢ ᱦᱚᱸ ᱡᱚᱡᱚᱢ ᱮᱢ ᱦᱤᱡᱩᱜᱼᱟ? ᱟᱢ ᱫᱚᱧ ᱵᱟᱹᱜᱤᱭᱟᱢ ᱛᱮ, ᱟᱢ ᱦᱚᱸ ᱡᱚᱡᱚᱢ ᱮᱢ ᱦᱤᱡᱩᱜᱼᱟ? ᱤᱧ ᱦᱚᱸ ᱮᱠᱷᱮᱱ ᱨᱟᱥᱮᱢ ᱤᱢᱟᱹᱧᱟ ᱵᱟ? ᱟᱫᱚ ᱵᱟᱝᱟ᱾ ᱠᱟᱛᱷᱟ ᱢᱤᱫᱴᱮᱡ ᱮᱢ ᱞᱟᱹᱭᱮᱜᱼᱟ ᱥᱮ? ᱵᱟᱝᱟ ᱛᱚᱵᱮ, ᱚᱱᱠᱟ ᱫᱚ ᱛᱚᱵᱮ ᱵᱟᱭ ᱜᱟᱱᱚᱜᱼᱟ᱾ ᱤᱧ ᱦᱚᱸ ᱡᱚᱡᱚᱢ ᱢᱟ ᱤᱧ ᱥᱮᱱᱚᱜ ᱜᱮᱭᱟ᱾ ᱟᱫᱚ ᱵᱟᱝᱟ᱾ ᱵᱟᱥᱮ, ᱮᱠᱷᱮᱱ ᱨᱟᱥᱮ ᱚᱱᱟ ᱯᱞᱟᱱ ᱵᱟᱭ ᱠᱟᱹᱢᱤᱭᱟ᱾ ᱛᱚᱵᱮ ᱪᱮᱫ ᱟᱢ ᱵᱟᱢ ᱧᱟᱢ ᱫᱟᱲᱮᱭᱟᱹᱧᱟ ᱥᱮ? ᱩᱦᱩᱸ, ᱩᱦᱩᱸ, ᱤᱧ ᱴᱷᱮᱡ ᱵᱟᱹᱱᱩᱜᱼᱟ᱾ ᱟᱪᱪᱷᱟ, 500 ᱜᱟᱱ ᱛᱮ ᱜᱟᱱᱚᱜᱼᱟ? ᱵᱟᱭ ᱦᱩᱭᱩᱜᱼᱟ ᱤᱱᱟᱹ ᱠᱚᱛᱮ ᱦᱚᱸ᱾ 500 ᱫᱚᱧ ᱧᱟᱢᱟ᱾ ᱢᱤᱫᱴᱤᱧ ᱵᱩᱫᱷᱤᱭᱮᱜᱼᱟ, ᱦᱳᱭ᱾ ᱪᱮᱫ ᱢᱟᱥᱮ? ᱤᱠᱷᱟᱹᱱᱮᱢ ᱨᱮᱵᱮᱱᱟ? ᱦᱮᱸ᱾ ᱱᱤᱛᱚᱜ ᱢᱟ ᱟᱹᱛᱩ ᱠᱩᱲᱤ ᱠᱚᱠᱚ ᱪᱟᱞᱟᱜ ᱠᱟᱱᱟ ᱠᱚ᱾ ᱦᱮᱸ᱾ ᱤᱧ ᱦᱚᱸ ᱱᱟᱢᱟᱞ ᱠᱟᱹᱢᱤᱧ ᱪᱟᱞᱟᱜᱼᱟ᱾ ᱱᱟᱢᱟᱞ ᱠᱟᱹᱢᱤ? ᱟᱢ? ᱦᱳᱭ᱾ ᱵᱟᱝᱟ, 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 ᱡᱟᱦᱟᱱᱟᱜ ᱠᱟᱹᱢᱤ ᱞᱟᱹᱭ ᱢᱮ, ᱢᱮᱛᱟᱢᱟ ᱫᱩ ᱠᱟᱹᱢᱤ ᱢᱮ᱾ ᱱᱟᱢᱟᱞ ᱠᱟᱹᱢᱤ ᱠᱟᱛᱷᱟ ᱟᱞᱚᱢ ᱢᱮᱛᱟᱹᱧᱟ᱾ ᱪᱮᱫᱟᱜ? ᱪᱮᱫ ᱤᱧ ᱢᱮᱛᱟᱢᱟ, ᱫᱤᱱ ᱦᱤᱞᱳᱜ ᱚᱱᱟ ᱥᱚᱲᱚᱠ ᱥᱮᱫ ᱨᱤᱧ ᱟᱹᱪᱩᱨ ᱵᱟᱲᱟᱜ ᱠᱟᱱᱟ, ᱦᱮᱸ᱾ ᱫᱤᱱ ᱦᱤᱞᱳᱜ ᱠᱚᱲᱟ ᱠᱩᱲᱤ ᱠᱚ ᱥᱮᱱᱚᱜ ᱠᱟᱱᱟ, ᱦᱮᱸ᱾ ᱚᱠᱟᱛᱮ? ᱱᱟᱢᱟᱞ ᱠᱟᱹᱢᱤ᱾ ᱱᱟᱢᱟᱞ ᱠᱟᱹᱢᱤ᱾ ᱵᱟᱡᱟᱨ ᱠᱟᱹᱢᱤ᱾ ᱦᱮᱸ᱾ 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 ᱪᱤᱱᱦᱟᱹᱯ ᱠᱚ ᱫᱚ ᱵᱟᱝ ᱠᱟᱱᱟ ᱠᱚ᱾ ᱢᱮᱱᱠᱷᱟᱱ ᱱᱚᱜᱼᱚᱭ ᱱᱚᱝᱠᱟ ᱜᱟᱛᱮ ᱟᱛᱮᱫ, ᱦᱟᱹᱯᱲᱩ ᱟᱛᱮᱫ, ᱛᱷᱩᱛᱤ ᱰᱷᱤᱸᱜᱚᱨ ᱟᱛᱮᱫ ᱠᱚ ᱪᱟᱞᱟᱜ ᱠᱟᱱᱟ, ᱠᱷᱟᱹᱞᱤ ᱡᱮᱢᱚᱱ ᱟᱠᱚ ᱜᱮ ᱫᱤᱥᱚᱢ ᱢᱟᱠᱚ ᱛᱩᱞ ᱠᱟᱜᱼᱟ, ᱟᱠᱚ ᱜᱮᱠᱚ ᱫᱩᱞᱟᱹᱲ ᱠᱟᱜᱼᱟ ᱡᱮᱢᱚᱱ᱾ ᱟᱫᱚ ᱟᱢᱟᱜ ᱫᱚ ᱪᱮᱫ ᱪᱟᱞᱟᱜ ᱠᱟᱱᱟ? ᱢᱤᱫᱴᱟᱝ ᱠᱚᱲᱟᱧ ᱠᱩᱞᱤ ᱠᱮᱫᱮᱭᱟ, "ᱭᱟ, ᱛᱤᱥ ᱠᱷᱚᱱᱮᱢ ᱪᱤᱱᱦᱟᱹᱯ ᱟᱠᱟᱱᱟ?" ᱞᱟᱹᱭᱮᱫᱼᱟᱭ, "1 ᱜᱷᱚᱱᱴᱟ ᱢᱟᱲᱟᱝ ᱨᱤᱧ ᱪᱤᱱᱦᱟᱹᱯ ᱟᱠᱟᱱᱟ, ᱱᱚᱜᱼᱚᱭ ᱞᱤᱧ ᱥᱮᱱᱚᱜ ᱠᱟᱱᱟ, ᱥᱟᱶᱛᱮ ᱦᱩᱲᱩ ᱠᱚ ᱦᱟᱸᱜ ᱞᱤᱧ ᱨᱚᱦᱚᱭᱟ, ᱧᱤᱫᱟᱹ ᱠᱟᱛᱮᱫ ᱞᱤᱧ ᱦᱤᱡᱩᱜᱼᱟ᱾" ᱛᱚᱵᱮ ᱵᱷᱟᱹᱵᱤ ᱢᱮᱥᱮ, ᱱᱚᱣᱟ ᱠᱚᱧ ᱩᱭᱦᱟᱹᱨ ᱠᱮᱫ ᱠᱷᱟᱱ ᱤᱧ ᱢᱟᱧ ᱵᱟᱞᱵᱟᱞᱟᱣ ᱜᱚᱫ ᱮᱱᱟ᱾ ᱟᱫᱚ ᱤᱧ ᱢᱟᱧ ᱮᱠᱞᱟ ᱜᱮᱫᱚ᱾ ᱟᱢᱮᱢ ᱮᱠᱞᱟ, ᱟᱢ ᱦᱚᱸᱢ ᱪᱟᱞᱟᱜᱼᱟ, ᱚᱠᱚᱭ ᱠᱚᱲᱟ ᱛᱟᱨ ᱚᱱᱠᱟ ᱜᱮ ᱛᱤᱭᱟᱹᱜ ᱤᱫᱤ ᱢᱮᱭᱟᱭ, ᱟᱢ ᱦᱚᱸ ᱩᱰᱤ ᱞᱟᱸᱫᱟ ᱞᱟᱸᱫᱟ, ᱟᱨᱦᱚᱸ ᱧᱤᱫᱟᱹ ᱠᱟᱛᱮᱫ ᱯᱮ ᱦᱤᱡᱩᱜᱼᱟ, ᱛᱟᱨᱯᱚᱨᱮ ᱤᱧ ᱚᱱᱠᱟ ᱵᱟᱹᱧ ᱥᱟᱦᱟᱣ ᱫᱟᱲᱮᱭᱟᱜᱼᱟ, ᱩᱱᱟᱹᱜ ᱫᱩᱞᱟᱹᱲ ᱠᱟᱛᱮᱫ ᱤᱧ ᱵᱟᱹᱧ ᱟᱲᱟᱜ ᱫᱟᱲᱮᱭᱟᱢᱟ ᱮᱠᱞᱟ᱾ ᱤᱧ ᱦᱚᱸᱧ ᱪᱟᱞᱟᱣ ᱠᱚᱜ ᱠᱷᱟᱱ ᱜᱟᱱ ᱠᱚᱜᱼᱟ, ᱢᱮᱱᱠᱷᱟᱱ ᱮᱠᱪᱩᱭᱮᱞᱤ ᱥᱟᱹᱨᱤ ᱠᱟᱛᱷᱟ ᱫᱚ ᱤᱧ ᱵᱟᱹᱧ ᱵᱟᱲᱟᱭᱟ ᱨᱚᱦᱚᱭᱴᱟ, ᱵᱩᱡᱷᱟᱹᱣ ᱪᱮ? ᱵᱟᱠᱷᱟᱡ ᱫᱚᱧ ᱪᱟᱞᱟᱣ ᱠᱚᱜᱼᱟ ᱤᱧ ᱦᱚᱸ᱾ ᱵᱟᱢ, ᱟᱫᱚ ᱤᱧ ᱦᱚᱸ ᱟᱫᱚ ᱵᱟᱢ ᱟᱲᱟᱜ ᱤᱧᱟ? ᱟᱢ ᱦᱚᱸ ᱵᱟᱹᱧ ᱟᱲᱟᱜ ᱫᱟᱲᱮᱭᱟᱢᱟ, ᱵᱟᱠᱷᱟᱡ ᱟᱢ ᱠᱚ ᱪᱷᱤᱛᱤ ᱵᱤᱛᱤ ᱜᱚᱫ ᱠᱟᱢᱟ, ᱵᱩᱡᱷᱟᱹᱣ? ᱯᱩᱭᱥᱟᱹ ᱫᱚ ᱚᱠᱟᱨᱮᱧ ᱧᱟᱢᱟ ᱯᱩᱭᱥᱟᱹ? ᱴᱷᱤᱠ ᱜᱮᱭᱟ, ᱢᱤᱫᱴᱟᱝ ᱞᱟᱝ ᱵᱩᱫᱷᱤᱭᱟ᱾ ᱤᱧ ᱚᱱᱟ ᱵᱩᱫᱷᱤᱧ ᱩᱰᱩᱠᱮᱜᱼᱟ, ᱦᱮᱸ? ᱢᱤᱫᱴᱟᱝ ᱦᱮᱱᱟᱭᱟ ᱟᱞᱮ ᱚᱲᱟᱜ ᱨᱮ, ᱢᱤᱫᱴᱟᱝ ᱢᱮᱨᱚᱢ ᱦᱮᱱᱟᱭ ᱠᱟᱫᱮᱭᱟ, ᱩᱱᱤᱧ ᱟᱹᱠᱷᱨᱤᱧᱮᱭᱟ᱾ ᱥᱟᱹᱨᱤ? ᱫᱚᱦᱚ ᱠᱟᱫᱮᱭᱟᱹᱧ, ᱵᱩᱡᱷᱟᱹᱣ, ᱟᱹᱰᱤ ᱫᱤᱱ ᱠᱷᱚᱱ᱾ ᱦᱩᱭᱱᱟ? ᱦᱳᱭ ᱛᱚᱵᱮ, ᱦᱮᱸ? ᱢᱮᱨᱚᱢ ᱟᱹᱠᱷᱨᱤᱧ ᱠᱟᱛᱮ ᱨᱮᱦᱚᱸ ᱟᱢ ᱴᱟᱠᱟᱧ ᱮᱢᱟᱢᱟ, 5000 ᱴᱟᱠᱟ᱾ ᱮᱱᱛᱮ ᱨᱮᱦᱚᱸ ᱱᱟᱢᱟᱞ ᱠᱟᱹᱢᱤ ᱫᱚ ᱜᱟᱛᱮ ᱟᱞᱚᱢ ᱥᱮᱱᱚᱜᱼᱟ᱾